ᱢᱟ, ᱪᱮᱫ ᱮᱢ ᱪᱤᱠᱟᱹᱭᱮᱫᱟ? ᱪᱮᱫ ᱤᱧ ᱪᱤᱠᱟᱹᱭᱮᱫᱟ ᱵᱟᱢ ᱧᱮᱞᱤᱧ ᱠᱟᱱᱟ? ᱮᱱᱟᱱ ᱠᱷᱚᱱ ᱤᱧ ᱢᱮᱛᱟᱜ ᱢᱮᱭᱟ, ᱡᱚᱱᱰᱨᱟ ᱨᱟᱯᱟᱜᱽ ᱢᱮ, ᱡᱚᱱᱰᱨᱟ ᱨᱟᱯᱟᱜᱽ ᱢᱮ, ᱥᱮᱸᱜᱮᱞ ᱡᱩᱞ ᱢᱮ, ᱵᱟᱢ ᱡᱩᱞ ᱞᱮᱫᱟ᱾ ᱡᱟᱹᱯᱤᱫᱮᱫ ᱛᱟᱦᱮᱸᱫ ᱤᱧ᱾ ᱡᱟᱹᱯᱤᱫᱮᱫ ᱛᱟᱦᱮᱸᱫ ᱮᱢ? ᱡᱟᱹᱯᱤᱫ ᱜᱮ ᱟᱢᱟᱜ ᱫᱚ ᱢᱟᱨᱟᱝ ᱛᱟᱢᱟ, ᱦᱮᱸ? ᱮᱱᱟᱱ ᱠᱷᱚᱱ ᱤᱧ ᱞᱟᱹᱭᱫᱟ, ᱟᱹᱭᱩᱵᱚᱜ ᱠᱟᱱᱟ, ᱡᱚᱱᱰᱨᱟ ᱡᱚᱢ ᱦᱩᱭᱩᱜᱼᱟ, ᱨᱟᱯᱟᱜᱽ ᱢᱮ᱾ ᱦᱚᱲ ᱫᱚ ᱵᱟᱠᱚ ᱡᱟᱹᱯᱤᱫᱟ ᱥᱮ ᱪᱮᱫ? ᱛᱤᱠᱤᱱ ᱵᱮᱲᱟ ᱠᱚ ᱡᱟᱹᱯᱤᱫᱟ? ᱛᱤᱱ ᱦᱚᱲ ᱠᱚ ᱡᱟᱹᱯᱤᱫᱟ ᱛᱤᱠᱤᱱ ᱵᱮᱲᱟ ᱫᱚ? ᱧᱮᱞ ᱠᱚᱢ ᱥᱮ, ᱠᱩᱞᱤ ᱠᱚᱢ ᱥᱮ ᱜᱟᱛᱮ ᱠᱚ᱾ ᱛᱟᱦᱞᱮᱢ ᱨᱟᱯᱟᱜ ᱫᱚ ᱛᱚ, ᱡᱚᱢ ᱦᱩᱭᱩᱜᱼᱟ ᱡᱚᱛᱚ ᱦᱚᱲ ᱛᱮ᱾ ᱡᱚᱢ ᱦᱩᱭᱩᱜ ᱨᱮᱦᱚᱸ ᱟᱢ ᱫᱚ ᱡᱚᱢ ᱵᱟᱝ ᱦᱩᱭᱩᱜ ᱛᱟᱢᱟ, ᱵᱟᱢ ᱨᱟᱯᱟᱜ ᱫᱟᱲᱮᱭᱟᱜ ᱠᱟᱱᱟ, ᱡᱚᱢ ᱦᱚᱸ ᱵᱟᱝ ᱦᱩᱭᱩᱜ ᱛᱟᱢᱟ᱾ ᱟᱢ ᱫᱚ ᱨᱟᱯᱟᱜ ᱡᱚᱢ ᱢᱮ ᱟᱨ ᱡᱚᱢ ᱢᱮ, ᱤᱧ ᱫᱚ ᱟᱢ ᱞᱟᱹᱜᱤᱫ ᱫᱚ ᱛᱚᱦᱚᱧ ᱨᱟᱯᱟᱜ ᱠᱮᱭᱟ᱾ ᱦᱮᱸ, ᱩᱱᱟᱹᱜ ᱪᱮᱫᱟᱜ ᱮᱢ ᱦᱤᱝᱥᱩᱴᱤ ᱠᱟᱱᱟ? ᱦᱤᱝᱥᱩᱴᱤ ᱵᱟᱠᱷᱟᱡ ᱪᱮᱫ ᱛᱟ? ᱟᱢ ᱠᱷᱟᱡ ᱫᱚ ᱡᱟᱹᱯᱤᱫᱟᱢ ᱟᱨ ᱤᱧ ᱠᱷᱟᱡ ᱫᱚᱧ ᱠᱟᱹᱢᱤᱭᱟ᱾ ᱚ ᱵᱟᱵᱟ, ᱦᱚᱲ ᱫᱚ ᱵᱟᱠᱚ ᱡᱟᱹᱯᱤᱫᱟ ᱥᱮ ᱪᱮᱫ? ᱡᱟᱹᱯᱤᱫ ᱫᱚᱠᱚ ᱡᱟᱹᱯᱤᱫᱟ, ᱪᱮᱫᱟᱜ ᱵᱟᱠᱚ ᱡᱟᱹᱯᱤᱫᱟ? ᱟᱫᱚ ᱟᱢ ᱫᱚ ᱟᱹᱰᱤ ᱡᱳᱨᱮᱢ ᱡᱟᱹᱯᱤᱫ ᱫᱚ᱾ ᱟᱨ ᱠᱟᱹᱢᱤᱧ ᱢᱮᱛᱟᱜ ᱢᱮᱭᱟ, ᱨᱟᱯᱟᱜᱽ ᱢᱮ ᱡᱚᱱᱰᱨᱟ, ᱵᱟᱢ ᱨᱟᱯᱟᱜ ᱞᱮᱫᱟ᱾